দিন। হ্যাঁ, হবে না। আপনারা ওটা লিখিয়ে দিয়েছেন বেশি করে। ᱦᱮᱞᱳ ᱜᱟᱛᱮ ᱠᱚ, ᱛᱚ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱤᱛᱚᱜ ᱵᱟᱡᱟᱜ ᱠᱟᱱᱟ 12ᱴᱟ᱾ ᱛᱚ ᱢᱤᱫ ᱡᱟᱭᱜᱟ ᱞᱮ ᱪᱟᱞᱟᱜ ᱞᱟᱹᱜᱤᱫ, ᱢᱤᱫ ᱡᱟᱭᱜᱟ ᱵᱚᱞᱛᱮ ᱢᱟᱱᱮ ᱠᱟᱹᱴᱤᱡ ᱯᱟᱨᱞᱟᱨ ᱥᱮᱫ ᱞᱮ ᱪᱟᱞᱟᱜ ᱞᱟᱹᱜᱤᱫᱼᱟ᱾ ᱛᱚ ᱟᱞᱮ ᱢᱟᱹᱭ ᱛᱟᱹᱠᱤᱱ ᱦᱚᱸᱠᱤᱱ ᱦᱤᱡᱩᱜ ᱠᱟᱱᱟ ᱟᱨ ᱤᱧ ᱦᱚᱸ ᱟᱹᱰᱤ ᱫᱤᱱ ᱠᱷᱚᱱᱟᱜ ᱯᱟᱨᱞᱟᱨ ᱜᱮ ᱟᱹᱣᱨᱤᱧ ᱪᱟᱞᱟᱜᱼᱟ, ᱦᱟᱱᱮ ᱯᱩᱡᱟ ᱨᱮ ᱢᱟᱱᱮ ᱯᱞᱟᱠ ᱦᱩᱭ ᱞᱮᱱᱟ᱾ ᱛᱚ ᱢᱟᱱᱮ ᱟᱹᱰᱤ ᱜᱮ ᱵᱮᱥᱛᱚᱧ ᱛᱟᱦᱮᱸ ᱠᱟᱱᱟ, ᱪᱟᱞᱟᱜ ᱨᱮᱱᱟᱜ ᱴᱟᱭᱤᱢ ᱦᱚᱸ ᱵᱟᱹᱧ ᱧᱟᱢ ᱠᱟᱫᱟ᱾ ᱟᱨ ᱮᱢᱱᱤ ᱛᱮᱜᱮ ᱱᱚᱜᱼᱚᱭ ᱜᱤᱫᱽᱨᱟᱹ ᱠᱚᱣᱟᱜ ᱯᱚᱨᱤᱠᱠᱷᱟ ᱪᱟᱞᱟᱜ ᱠᱟᱱ ᱠᱷᱟᱹᱛᱤᱨ ᱜᱮ ᱟᱨᱦᱚᱸ ᱵᱟᱹᱧ ᱧᱟᱢ ᱟᱠᱟᱫᱼᱟ ᱥᱚᱢᱚᱭ᱾ ᱛᱚ ᱛᱮᱦᱮᱧ ᱜᱮ ᱵᱟᱹᱵᱩ ᱛᱟᱠᱚᱣᱟᱜ ᱯᱚᱨᱤᱠᱠᱷᱟ ᱪᱟᱵᱟᱭᱮᱱᱟ ᱟᱨ ᱚᱱᱟ ᱠᱷᱟᱹᱛᱤᱨ ᱢᱚᱱᱮ ᱦᱩᱭᱩᱜ ᱠᱟᱱᱟ ᱛᱮᱦᱮᱧ ᱫᱚ ᱠᱟᱹᱴᱤᱡ ᱪᱟᱞᱟᱣ ᱦᱩᱭ ᱞᱮᱱ ᱜᱮ᱾ ᱟᱨᱦᱚᱸ ᱪᱮᱫ ᱠᱚᱨᱮ ᱪᱚᱧ ᱵᱮᱥᱛᱚ, ᱴᱟᱭᱤᱢ ᱜᱮ ᱦᱟᱸᱜ ᱵᱟᱹᱧ ᱧᱟᱢᱟ᱾ ᱛᱚ ᱚᱱᱟ ᱠᱷᱟᱹᱛᱤᱨ ᱢᱚᱱᱮ ᱦᱩᱭᱩᱜ ᱠᱟᱱᱟ ᱛᱮᱦᱮᱧ ᱫᱚ ᱠᱟᱹᱴᱤᱡ ᱪᱟᱞᱟᱣ ᱦᱩᱭ ᱞᱮᱱ ᱜᱮ᱾ ᱛᱚ ᱩᱱᱠᱤᱱ ᱦᱚᱸᱠᱤᱱ ᱦᱤᱡᱩᱜ ᱠᱟᱱᱟ᱾ ᱛᱚ ᱴᱷᱤᱠ ᱜᱮᱭᱟ, ᱪᱚᱞᱚ ᱧᱮᱞ ᱛᱟᱵᱚᱱ ᱯᱮ ᱢᱟᱲᱟᱝ ᱥᱮᱫ᱾ ᱪᱟᱞᱟᱣ ᱛᱩᱯᱩ ᱥᱟᱯᱷᱟ ᱠᱟᱛᱮ ᱜᱮ ᱢᱤᱫ ᱫᱷᱟᱣ ᱞᱮ ᱪᱟᱞᱟᱜ ᱠᱟᱱᱟ, ᱛᱩᱯᱩ ᱡᱚᱢ ᱠᱟᱛᱮ ᱜᱮ᱾ ᱛᱚ ᱛᱤᱱᱟᱹᱜ ᱵᱷᱤᱲ ᱛᱟᱦᱮᱱᱟ ᱦᱟᱸᱜ, ᱠᱳᱱᱳ ᱵᱟᱝ ᱞᱟᱹᱭ ᱜᱟᱱᱚᱜᱼᱟ᱾ ᱛᱚ ᱵᱷᱤᱲ ᱛᱟᱦᱮᱱ ᱜᱮᱭᱟ, ᱚᱱᱟ ᱠᱷᱟᱹᱛᱤᱨ ᱜᱮ ᱡᱚᱛᱚ ᱠᱤᱪᱷᱩ ᱨᱮᱰᱤ ᱠᱟᱛᱮ ᱜᱮ ᱪᱟᱞᱟᱣ ᱦᱩᱭᱩᱜ ᱠᱟᱱᱟ᱾ ᱛᱚ ᱴᱷᱤᱠ ᱜᱮᱭᱟ, ᱪᱚᱞᱚ ᱢᱟᱲᱟᱝ ᱥᱮᱫ ᱧᱮᱞ ᱛᱟᱵᱚᱱ ᱯᱮ ᱵᱷᱤᱰᱤᱭᱳ᱾ ᱡᱚᱛᱚ ᱦᱚᱲ ᱜᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱱᱚᱜᱼᱚᱭ ᱪᱟᱞᱟᱜ ᱠᱟᱱᱟᱞᱮ᱾ ᱛᱚ ᱫᱚᱢᱮ ᱥᱤᱛᱩᱝ ᱠᱟᱱᱟ, ᱫᱚᱢᱮ ᱥᱤᱛᱩᱝ ᱵᱩᱡᱷᱟᱹᱜ ᱠᱟᱱᱟ, ᱨᱟᱵᱟᱝ ᱫᱚ ᱠᱚᱢ ᱜᱮ ᱛᱮᱦᱮᱧ ᱫᱚ᱾ ᱟᱨ ᱱᱚᱜᱼᱚᱭ ᱪᱷᱟᱛᱟ ᱠᱚᱞᱮ ᱤᱫᱤ ᱡᱚᱝ ᱠᱟᱱᱟ᱾ ᱟᱨ ᱩᱱᱠᱤᱱ ᱫᱚᱠᱤᱱ ᱞᱟᱦᱟ ᱟᱠᱟᱱ ᱛᱟᱞᱮᱭᱟ, ᱵᱟᱱᱟᱨ ᱫᱚ, ᱵᱟᱨᱭᱟ ᱦᱚᱲ ᱫᱚ᱾ ᱩᱱᱠᱤᱱ ᱪᱮᱠᱟ ᱠᱤᱱ ᱞᱟᱦᱟ ᱟᱠᱟᱱᱟ, ᱪᱮᱠᱟ ᱠᱤᱱ ᱞᱟᱦᱟ ᱟᱠᱟᱱᱟ᱾ ᱵᱩᱱᱩ ᱪᱮᱠᱟ ᱯᱷᱩᱨᱛᱤ ᱛᱮᱦᱮᱧ ᱫᱚ᱾ ᱵᱩᱱᱩᱣᱟᱜ ᱫᱚ ᱚᱠᱟ ᱥᱚᱢᱚᱭ ᱚᱠᱟ ᱞᱮᱠᱟ, ᱦᱮᱸ ᱵᱩᱱᱩ? ᱠᱳᱱᱳ ᱴᱷᱤᱠ ᱱᱟᱭ, ᱦᱮᱸ᱾ ᱟᱥᱛᱮ, ᱦᱟᱯᱮ ᱟᱞᱚᱵᱤᱱ ᱪᱟᱞᱟᱜᱼᱟ᱾ ᱵᱮᱴᱩ, ᱫᱟᱫᱤ ᱠᱚ ᱦᱤᱡᱩᱜᱼᱟ, ᱟᱫᱚ ᱰᱟᱦᱟᱨ ᱥᱮᱫ ᱫᱚ ᱟᱞᱚᱵᱤᱱ ᱪᱟᱞᱟᱜᱼᱟ, ᱱᱚᱸᱰᱮ ᱜᱮ ᱛᱤᱸᱜᱩᱱ ᱵᱤᱱ, ᱥᱟᱵ ᱤᱫᱤ ᱵᱤᱱᱟ ᱠᱚ᱾ ᱟᱞᱚᱵᱤᱱ ᱪᱟᱞᱟᱜᱼᱟ, ᱥᱟᱵ ᱤᱫᱤ ᱵᱤᱱᱟ ᱠᱚ᱾ ᱦᱳᱭ, ᱱᱚᱸᱰᱮ ᱜᱮ, ᱦᱮᱸ᱾ ᱚᱱᱛᱮ ᱫᱚ ᱜᱟᱹᱰᱤ ᱦᱤᱡᱩᱜᱼᱟ, ᱜᱟᱹᱰᱤ, ᱪᱚᱞᱚ᱾ ᱴᱷᱤᱠ ᱜᱮᱭᱟ, ᱪᱚᱞᱚ, ᱪᱟᱞᱟᱣ ᱦᱩᱭ ᱞᱮᱱ ᱜᱮ᱾ ᱵᱟᱭᱤᱠ ᱦᱤᱡᱩᱜ ᱠᱟᱱᱟ, ᱵᱟᱭᱤᱠ᱾ ᱱᱚᱜᱼᱚᱭ ᱦᱮᱡ ᱠᱟᱱᱟᱞᱮ, ᱛᱚ ᱩᱱᱤ ᱵᱟᱡᱟᱨ ᱥᱮᱫ ᱪᱟᱞᱟᱣ ᱠᱟᱱᱟ, ᱟᱹᱣᱨᱤ ᱦᱤᱡᱩᱜᱼᱟᱭ᱾ ᱱᱚᱸᱰᱮ ᱢᱮᱱᱟᱜ ᱞᱮᱭᱟ, ᱛᱚ ᱛᱟᱺᱜᱤ ᱠᱟᱫᱮᱭᱟᱞᱮ᱾ ᱚᱱᱟ ᱠᱚᱫᱚ ᱟᱞᱚᱵᱤᱱ ᱥᱟᱵᱟ ᱵᱮᱴᱟ, ᱫᱚᱦᱚ ᱠᱟᱜ ᱵᱤᱱ᱾ ᱛᱤᱨᱮ ᱦᱤᱡᱩᱜ ᱠᱟᱱᱟᱭ ᱦᱟᱸᱜ᱾ ᱱᱚᱛᱮ ᱵᱩᱱᱩ ᱛᱟᱹᱠᱤᱱ ᱪᱮᱠᱟ ᱠᱤᱱ ᱠᱷᱮᱞ ᱡᱚᱝ ᱠᱟᱱᱟ᱾ ᱵᱩᱱᱩ, ᱱᱚᱛᱮ ᱠᱚᱭᱚᱜ ᱵᱤᱱ ᱥᱮ᱾ ᱵᱩᱱᱩ ᱨᱮ, ᱱᱟᱛᱮ ᱠᱚᱭᱚᱜ ᱵᱤᱱ ᱥᱮ᱾ ᱪᱮᱠᱟ ᱠᱤᱱ ᱫᱟᱹᱲ ᱟᱹᱪᱩᱨᱚᱜ ᱠᱟᱱᱟ᱾ ᱱᱚᱣᱟ ᱨᱟᱥᱛᱟ ᱫᱷᱟᱨᱮ ᱨᱮᱜᱮ ᱢᱮᱱᱟᱜ ᱞᱮᱭᱟ᱾ ᱟᱞᱚᱢ ᱚᱱᱠᱟ ᱧᱩᱨᱩᱜᱼᱟ᱾ ᱤᱧ ᱫᱚ ᱱᱚᱰᱮ᱾ ᱫᱩᱲᱩᱵ ᱢᱮ᱾ ᱮ ᱵᱩᱱᱩ, ᱟᱢ ᱫᱚ ᱚᱱᱮ ᱚᱸᱰᱮ ᱫᱩᱲᱩᱵ ᱢᱮ᱾ একজনের ঘরে ফেসিয়াল করাতে জন্য ডাকতেছে। ᱯᱟᱨᱞᱟᱨ ᱨᱮᱱᱟᱜ ᱠᱟᱹᱢᱤ ᱫᱚ ᱦᱩᱭᱮᱱ ᱛᱟᱞᱮᱭᱟ᱾ ᱱᱤᱛᱚᱜ ᱱᱚᱣᱟ ᱢᱟᱹᱭ ᱛᱟᱠᱚ ᱠᱚ ᱵᱚᱞᱚ ᱟᱠᱟᱱᱟ ᱮᱴᱤᱮᱢ, ᱯᱚᱭᱥᱟ ᱠᱚ ᱛᱩᱞᱟᱹᱣ ᱮᱫᱟ᱾ ᱟᱨ ᱤᱧ ᱫᱚ ᱱᱚᱣᱟ ᱵᱟᱭᱨᱮ ᱨᱤᱧ ᱛᱤᱸᱜᱩ ᱟᱠᱟᱱᱟ, ᱟᱠᱚᱣᱟᱜ ᱫᱚᱨᱠᱟᱨ ᱜᱮ᱾ ᱛᱚ ᱟᱠᱚ ᱫᱚᱠᱚ ᱵᱚᱞᱚ ᱟᱠᱟᱱᱟ᱾ ᱛᱚ ᱠᱟᱹᱴᱤᱡ ᱵᱟᱡᱟᱨ ᱢᱮᱱᱟᱜᱼᱟ, ᱚᱱᱟ ᱠᱚ ᱠᱟᱹᱴᱤᱡ ᱞᱮ ᱵᱟᱡᱟᱨ ᱤᱫᱤᱭᱟ, ᱡᱚᱢᱟᱜ ᱠᱚ᱾ ᱪᱮᱫ ᱮᱢ ᱦᱟᱛᱟᱣ ᱮᱫᱟ? ᱪᱮᱫ ᱠᱟ? ᱦᱟᱱᱮ ᱦᱟᱸᱰᱮ ᱟᱠᱟ ᱟᱠᱟᱫ ᱫᱚᱠᱚ ᱚᱱᱟ ᱟᱠᱟ ᱨᱮᱱᱟᱜ᱾ ᱟᱨ ᱱᱚᱣᱟ ᱢᱤᱫᱴᱟᱝ ᱫᱚᱠᱟᱱ ᱞᱮ ᱦᱮᱡ ᱟᱠᱟᱱᱟ, ᱦᱚᱯᱚᱱ ᱢᱟᱹᱭ ᱠᱩᱨᱛᱤ ᱦᱟᱛᱟᱣ ᱞᱟᱹᱜᱤᱫᱼᱟ᱾ ᱟᱨ ᱱᱩᱠᱤᱱ ᱪᱮᱠᱟ ᱠᱤᱱ ᱵᱚᱫᱢᱟᱥᱤᱭᱮᱫᱟ ᱵᱟᱨᱭᱟ᱾ ᱦᱮᱸ, ᱵᱤᱨᱟᱴ ᱠᱤᱱ ᱵᱚᱫᱢᱟᱥᱤᱭᱮᱫᱟ᱾ ᱚᱱᱟ ᱠᱚ ᱩᱰᱩᱠ ᱢᱮᱛᱟᱭ ᱢᱮᱥᱮ᱾ ᱚᱱᱟ ᱟᱠᱟ ᱟᱠᱟᱫ ᱫᱚᱠᱚ, ᱚᱱᱟ ᱠᱚ ᱵᱟᱢ ᱠᱩᱥᱤᱭᱟᱜ ᱠᱟᱱᱟ? ᱚᱱᱟ ᱵᱷᱟᱜᱮ ᱵᱷᱟᱜᱮ ᱟᱠᱟ ᱟᱠᱟᱫ᱾ ᱚᱱᱟ, ওই অরেঞ্জ কালারেরটা দেখান তো, ওই যে অরেঞ্জ কালারেরটা। হ্যাঁ, হ্যাঁ, ওইটা নিয়ে আসুন তো। ᱚᱱᱟᱴᱟᱜ ᱜᱮ ᱵᱷᱟᱜᱮ ᱧᱮᱞᱚᱜ ᱠᱟᱱᱟ ᱥᱮ? ᱠᱟᱹᱴᱤᱡ ᱚᱱᱛᱮ ᱢᱮᱥᱮ ᱫᱮᱠᱷᱤ, ᱱᱚᱣᱟᱴᱟᱜ ᱫᱚ ᱵᱷᱟᱜᱮ ᱜᱮ ᱧᱮᱞᱚᱜ ᱠᱟᱱᱟ ᱥᱮ? ᱚᱱᱟ ᱱᱚᱰᱮ ᱦᱚᱯᱚᱱ ᱢᱟᱹᱭ ᱦᱟᱛᱟᱣ ᱫᱟᱭ ᱡᱟᱢᱟ, ᱠᱩᱨᱛᱤ᱾ ᱦᱚᱯᱚᱱ ᱢᱟᱹᱭ ᱦᱟᱛᱟᱣ᱾ ᱦᱚᱸ, ᱦᱚᱯᱚᱱ ᱢᱟᱹᱭ ᱦᱟᱛᱟᱣ ᱫᱟᱭ, ᱵᱩᱱᱩ ᱜᱮ ᱞᱟᱹᱭᱫᱟ ᱦᱚᱯᱚᱱ ᱢᱟᱹᱭ ᱦᱟᱛᱟᱣ ᱫᱟᱭ᱾ ᱢᱟ ᱠᱟᱞᱟᱨ ᱴᱟᱜ ᱧᱮᱞ ᱢᱮ᱾ ᱨᱮᱰ ᱠᱟᱞᱟᱨ ᱠᱷᱚᱱᱟᱜ ᱫᱚ ᱚᱨᱮᱧᱡᱽ ᱴᱟᱜ ᱜᱮ ᱵᱷᱟᱜᱮ ᱧᱮᱞᱚᱜ᱾ ᱦᱮᱸ, ᱚᱨᱮᱧᱡᱽ ᱟᱜ ᱜᱮ ᱵᱷᱟᱜᱮ ᱧᱮᱞᱚᱜ ᱠᱟᱱᱟ, ᱚᱱᱟ ᱠᱷᱟᱹᱛᱤᱨ ᱠᱚ ᱟᱸᱠᱟ ᱠᱟᱜᱼᱟ, ᱚᱱᱟ ᱪᱚᱭᱮᱥ ᱠᱷᱟᱹᱛᱤᱨ ᱜᱮ᱾ ᱱᱚᱣᱟ ᱫᱚ ᱵᱟᱨ ᱰᱤᱡᱟᱭᱤᱱ᱾ ᱱᱚᱣᱟ ᱵᱟᱪᱷᱟᱣ ᱪᱟᱞᱟᱜ ᱠᱟᱱ ᱛᱟᱞᱮᱭᱟ, ᱟᱨ ᱢᱤᱫᱴᱟᱝ ᱵᱟᱪᱷᱟᱣ ᱞᱮᱫ ᱛᱟᱦᱮᱸᱜ ᱟᱭ, ᱫᱚᱢᱮ ᱚᱱᱟ ᱫᱚ ᱟᱠᱟ ᱨᱮ ᱛᱟᱦᱮᱸ ᱠᱟᱱᱟ ᱛᱚ, ᱫᱷᱩᱲᱤ ᱠᱚ ᱚᱴᱟᱝ ᱠᱟᱣᱫᱟ᱾ ᱟᱨᱦᱚᱸ ᱞᱮ ᱧᱮᱞ ᱮᱫᱟ ᱪᱮᱫ ᱢᱮᱱᱟᱜᱼᱟ᱾ ᱢᱟ ᱧᱮᱞ ᱢᱮ᱾ ᱪᱮᱠᱟ ᱵᱟᱪᱷᱟᱣ ᱡᱚᱝ ᱠᱟᱱᱟ ᱟᱡ ᱛᱮᱜᱮ᱾ ᱟᱡ ᱛᱮᱜᱮ ᱵᱟᱪᱷᱟᱣ ᱡᱚᱝ ᱠᱟᱱᱟ᱾ ᱛᱚ ᱜᱟᱛᱮ ᱠᱚ, ᱱᱚᱜᱼᱚᱭ ᱱᱤᱛᱚᱜ ᱨᱩᱣᱟᱹᱲ ᱦᱮᱡ ᱮᱱᱟ ᱟᱨ ᱱᱤᱛᱚᱜ 2ᱴᱟ ᱵᱟᱡᱟᱣ ᱞᱟᱹᱜᱤᱫᱚᱜ ᱠᱟᱱᱟ, 10 ᱢᱤᱱᱤᱴ ᱵᱟᱹᱠᱤ ᱢᱮᱱᱟᱜᱼᱟ᱾ ᱛᱚ ᱢᱟᱱᱮ ᱪᱮᱫ ᱤᱧ ᱞᱟᱹᱭᱟ, ᱯᱩᱨᱟᱹ ᱞᱟᱸᱜᱟ ᱦᱮᱡ ᱠᱟᱱᱟᱞᱮ, ᱟᱹᱰᱤ ᱜᱷᱟᱹᱲᱤᱡ ᱵᱟᱡᱟᱨ ᱜᱮᱞᱮ ᱛᱟᱦᱮᱸ ᱠᱟᱱᱟ᱾ ᱛᱚ ᱛᱮᱦᱮᱧ ᱫᱚ ᱠᱟᱹᱴᱤᱡ ᱥᱤᱛᱩᱝ ᱵᱩᱡᱷᱟᱹᱜ ᱠᱟᱱᱟ, ᱢᱟᱱᱮ ᱚᱠᱟ ᱞᱮᱠᱟ ᱪᱚ ᱵᱩᱡᱷᱟᱹᱜ ᱠᱟᱱᱟ, ᱞᱟᱸᱜᱟ ᱞᱟᱸᱜᱟ ᱴᱟᱭᱤᱯ ᱜᱮ᱾ ᱛᱚ ᱴᱷᱤᱠ ᱟᱪᱷᱮ, ᱧᱟᱯᱟᱢ ᱟᱵᱚᱱ ᱯᱚᱨᱮᱛᱮ, ᱠᱟᱹᱴᱤᱡ ᱯᱷᱨᱮᱥ ᱵᱟᱲᱟ ᱦᱩᱭ ᱞᱮᱱ ᱜᱮ᱾